ᱦᱟᱹᱱᱩ᱾ ᱢᱮᱨᱚᱢ᱾ ᱮ ᱵᱟ, ᱠᱤᱱ ᱧᱮᱞᱚᱜ ᱠᱟᱱᱟ᱾ ᱚ, ᱡᱩᱲᱣᱟ ᱞᱮᱠᱟ ᱠᱤᱱ ᱧᱮᱞᱚᱜ ᱢᱟ᱾ ᱦᱚᱞᱟ ᱞᱟᱝ ᱪᱟᱞᱟᱣ ᱞᱮᱱᱛᱮ᱾ କ'ଣ କହିଲ? Morning, Mama. Good morning. ᱡᱚᱦᱟᱨ ᱜᱮ, ᱟᱨ ᱫᱚᱲᱦᱟ ᱟᱹᱞᱤᱧᱟᱜ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱯᱟᱜᱚ ᱦᱚᱸ ᱱᱚᱜᱼᱚᱭ ᱛᱚᱨᱟ᱾ ᱛᱮᱦᱮᱧ ᱢᱟ ᱫᱟᱜ ᱮ ᱧᱩᱨᱮᱫ ᱞᱮᱠᱟ ᱢᱤᱫᱴᱟᱝ ᱵᱟᱨᱭᱟ, ᱢᱤᱫᱴᱟᱝ ᱵᱟᱨᱭᱟ ᱵᱩᱡᱷᱟᱹᱜ ᱠᱟᱱ ᱜᱮᱭᱟ᱾ 8ᱴᱟ ᱵᱟᱡᱟᱣᱮᱱ ᱜᱮᱭᱟ᱾ ᱟᱨ ᱮᱱ ᱨᱮᱦᱚᱸ ᱱᱚᱜᱼᱚᱭ ᱛᱚᱨᱟ ᱛᱮᱦᱮᱧᱟᱜ ᱯᱟᱜᱚ᱾ ᱛᱮᱦᱮᱧ ᱫᱚ ᱱᱟᱦᱟᱜ ᱯᱟᱞᱮ ᱟᱨᱦᱚᱸ ᱡᱟᱹᱥᱛᱤ ᱜᱷᱟᱹᱲᱤᱠ ᱮ ᱠᱩᱲᱦᱟᱹᱭᱟ, ᱚᱱᱠᱟ ᱵᱩᱡᱷᱟᱹᱜ ᱠᱟᱱᱟ᱾ ᱫᱮᱠᱷᱟ, ᱫᱮᱠᱷᱟ, ᱫᱮᱠᱷᱟ᱾ ᱳ, ᱦᱟᱣᱟ᱾ ᱯᱩᱨᱟᱹ ᱧᱩᱛ᱾ ᱮᱱᱮᱡ ᱡᱚᱝᱟᱧ ᱢᱮᱱᱮᱜᱼᱟ ᱩᱱᱤ ᱫᱚ, ᱩᱱᱟᱹᱜ ᱠᱩᱲᱟᱹᱣ ᱟᱠᱟᱫ ᱜᱮᱭᱟᱭ᱾ ᱢᱟᱫᱟ ᱦᱟᱵᱤᱵᱤ ᱢᱟᱫᱟ᱾ ᱴᱩᱭᱝᱠᱤᱞ ᱫᱚ ᱨᱩᱢ ᱵᱷᱤᱛᱨᱤ ᱨᱮ ᱫᱩᱲᱩᱵ ᱠᱟᱛᱮ ᱱᱚᱰᱮ ᱯᱩᱨᱟᱹ ᱟᱨᱟᱢ ᱥᱮ, ᱢᱟᱱᱮ, ᱩᱭᱩ ᱯᱚᱴᱚᱢ ᱠᱟᱛᱮ ᱧᱮᱧᱮᱞ ᱠᱟᱱᱟᱭ ᱴᱤᱵᱷᱤ᱾ ᱵᱮᱵᱤ ᱢᱮᱱᱮᱜᱼᱟᱭ, ᱫᱟᱫᱤ ᱵᱟᱭ ᱪᱟᱞᱟᱣ ᱦᱚᱪᱚᱣᱟᱹᱧ ᱠᱟᱱᱟ, ᱢᱮᱱᱮᱜᱼᱟᱭ, ᱮᱱᱮᱡ ᱡᱚᱝ, ᱵᱚᱞ ᱮᱱᱮᱡ ᱵᱟᱭ ᱪᱟᱞᱟᱣ ᱦᱚᱪᱚᱣᱟᱹᱧ ᱠᱟᱱᱟ᱾ ᱦᱮᱸ ᱪᱮ? ᱟᱫᱚ ᱩᱱᱟᱹᱜ ᱥᱚᱠᱛᱚ ᱥᱤᱥᱤᱨ ᱧᱩᱨᱩᱜ ᱠᱟᱱᱟ᱾ ᱤᱧᱟᱝ ᱛᱮᱦᱮᱧᱟᱜ ᱥᱮᱛᱟᱜ ᱨᱮᱱᱟᱝ ᱵᱨᱮᱠᱯᱷᱟᱥᱴ᱾ ᱵᱮᱵᱤ, ᱡᱚᱢᱟᱢ? ᱦᱮᱸ? ᱟᱢ ᱡᱚᱢᱟᱢ ᱢᱩᱰᱷᱤ? ᱢᱩᱰᱷᱤ᱾ ᱢᱟᱝᱥᱚ᱾ ᱦᱮᱞᱳ, ᱡᱚᱛᱚ ᱠᱚᱜᱮ ᱡᱚᱦᱟᱨ᱾ ᱟᱨ ᱫᱚᱲᱦᱟ ᱟᱹᱞᱤᱧᱟᱜ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱮᱱᱟᱝ ᱥᱮᱛᱟᱜ ᱠᱷᱚᱱᱟᱜ ᱛᱟᱦᱮᱸ ᱫᱚ, ᱢᱟᱱᱮ, ᱠᱩᱲᱦᱟᱹ ᱞᱟᱜᱼᱟᱭ ᱛᱟᱦᱮᱸ ᱫᱚ, 12ᱴᱟ ᱨᱮ ᱮᱱᱟᱝ ᱧᱮᱞᱚᱜ ᱠᱟᱱᱟᱭ ᱪᱟᱸᱫᱚ ᱵᱚᱸᱜᱟ ᱱᱚᱛᱮ ᱠᱷᱚᱱᱟᱜ᱾ ᱟᱨ ᱨᱟᱵᱟᱝ ᱦᱚᱸ ᱥᱚᱠᱛᱚ ᱨᱟᱵᱟᱝ ᱠᱟᱱ ᱜᱮᱭᱟ ᱱᱤᱛᱚᱜ ᱦᱚᱸ᱾ ᱥᱤᱛᱩᱝ ᱨᱮᱫᱚ ᱠᱟᱹᱴᱤᱡ ᱵᱮᱥ ᱛᱟᱦᱮᱱ ᱠᱟᱱᱟ, ᱵᱟᱴ ᱟᱞᱮ ᱚᱲᱟᱜ ᱵᱷᱤᱛᱨᱤ ᱨᱮᱫᱚ ᱯᱩᱨᱟᱹ ᱨᱟᱵᱟᱝ, ᱢᱟᱱᱮ, ᱡᱟᱸᱜᱟ ᱠᱚ ᱯᱩᱨᱟᱹ ᱠᱟᱱᱴᱟ ᱠᱩᱱᱴᱟᱹ ᱪᱟᱵᱟᱜ ᱠᱟᱱᱟ᱾ ᱟᱨ ᱱᱤᱛᱚᱜ ᱥᱤᱛᱩᱝ ᱥᱮᱫ ᱞᱮ ᱚᱰᱚᱠ ᱟᱠᱟᱱᱟ ᱱᱟᱦᱟᱜ, ᱟᱨ ᱛᱮᱦᱮᱧ ᱢᱟ ᱱᱟᱦᱟᱜ ᱰᱤᱥᱮᱢᱵᱚᱨ 30 ᱛᱟᱹᱨᱤᱠᱷ ᱠᱟᱱᱟ᱾ ᱟᱨ ᱨᱩᱣᱟᱹᱲᱟ ᱱᱟᱦᱟᱜ ᱞᱮ ᱟᱞᱮ ᱦᱚᱸ ᱜᱟᱯᱟ ᱢᱮᱭᱟᱝ᱾ ᱥᱚ ᱵᱤᱴᱤ ᱛᱮᱦᱮᱧ ᱤᱫᱤ ᱡᱚᱜᱮᱭᱟᱞᱤᱧ ᱱᱟᱦᱟᱜ ᱡᱚᱴᱟᱣ ᱴᱷᱮᱱ ᱱᱟᱦᱟᱜ, ᱟᱡ ᱡᱷᱤ ᱴᱷᱮᱱ᱾ ᱛᱚ ᱚᱸᱰᱮ ᱜᱮ ᱱᱟᱦᱟᱜ ᱞᱮ ᱪᱟᱞᱟᱜᱼᱟ ᱡᱟᱢᱫᱟ ᱛᱮ᱾ ᱛᱚ ᱫᱮᱠᱷᱟᱣ ᱯᱮᱭᱟᱞᱤᱧ ᱱᱟᱦᱟᱜ, ᱢᱟᱲᱟᱝ ᱥᱮᱫ ᱵᱞᱚᱜ ᱵᱷᱤᱰᱤᱭᱳ ᱛᱟᱵᱚᱱ ᱧᱮᱞ ᱯᱮ᱾ ᱦᱚᱯᱚᱱ ᱵᱤᱴᱤ ᱱᱚᱛᱮ ᱨᱮᱫᱚ ᱥᱟᱭᱠᱮᱞ ᱞᱟᱜᱟᱭ ᱪᱟᱞᱟᱜ ᱪᱮᱫᱚᱜ ᱠᱟᱱᱟ᱾ ᱳ᱾ ଆରେ ମତେ କାହିଁକି ଠୋକର କରୁଛ, ହାଁ? ହେଇଗଲା। ଓ, ଚଲୋ। ସାଇକେଲ ଲଗା। ଓହୋ। ମମି, ଏ ମମି, ᱵᱚᱛᱚᱨᱚᱜ ᱠᱟᱱᱟ, ᱮ ᱢᱚᱢᱤ᱾ ᱥᱩᱭᱴᱤ ᱫᱚ ᱵᱚᱛᱚᱨᱚᱜ ᱠᱟᱱᱟᱭ᱾ ᱪᱟᱹᱞᱩᱭ ᱢᱮ, ᱦᱚᱸ᱾ କିଛି ହେବନି, ଦିଦି ଷ୍ଟ୍ରଙ୍ଗ। ᱯᱮᱰᱮᱞ ᱢᱮ᱾ ହେଇଗଲା, ᱤᱧ ᱫᱚ ᱤᱱᱟᱹᱜ ᱜᱮ ᱠᱚᱨᱟᱣᱟᱹᱧ᱾ ᱮᱠᱪᱩᱭᱮᱞᱤ ᱴᱩᱭᱠᱮᱞ ᱫᱚ ᱢᱟᱨᱟᱝ ᱮᱱᱟᱭ ᱪᱮ, ᱮᱱᱠᱷᱟᱱ ᱫᱚ ᱚᱱᱟ ᱥᱟᱭᱠᱮᱞ ᱦᱩᱰᱤᱧᱚᱜ ᱠᱟᱱᱟ, ᱴᱷᱤᱴᱲᱟᱹᱜ ᱨᱮ ᱛᱟᱭ ᱰᱷᱟᱝᱚᱜ ᱠᱟᱱᱟ ᱦᱮᱱᱰᱮᱞ ᱨᱮ᱾ ᱩᱱᱤ ᱵᱚᱛᱚᱨ ᱛᱮ ᱢᱮᱱᱮ, "ᱦᱮᱞᱟ ᱫᱤᱫᱤ, ᱦᱮᱞᱟ ᱫᱤᱫᱤ᱾" ᱚᱰᱚᱠ ᱠᱟᱱᱟ ᱱᱟᱦᱟᱜ ᱞᱮ, ᱯᱩᱨᱟᱹ ᱯᱷᱟᱭᱱᱟᱞ ᱞᱩᱠ᱾ ᱱᱤᱛᱚᱜ ᱜᱟᱹᱰᱤ ᱛᱟᱞᱮ ᱰᱟᱠᱛᱟᱨ ᱵᱟᱹᱵᱩᱭ ᱚᱰᱚᱠᱮᱜᱼᱟ᱾ ᱟᱨ ᱵᱤᱴᱤ ᱛᱤᱠᱤᱱ ᱫᱚ ᱢᱟᱲᱟᱝ ᱨᱮ ᱚᱸᱰᱮ ᱠᱤᱱ ᱫᱮᱡ ᱴᱷᱤᱠ ᱟᱠᱟᱱᱟ ᱦᱟᱱᱛᱮ ᱠᱷᱚᱱ ᱜᱮ᱾ ᱱᱚᱛᱮ ᱨᱮ ᱱᱩᱭ ᱞᱮ ᱤᱫᱤ ᱛᱚᱨᱟ ᱠᱟᱭ ᱠᱟᱱᱟ ᱚᱱᱛᱮ, ᱟᱨ ᱵᱤᱴᱤ ᱛᱤᱠᱤᱱ ᱢᱮᱱᱟᱜ ᱠᱤᱱᱟ ᱱᱚᱛᱮ ᱨᱮ᱾ इसका नाम क्या है, बताओ? इसका नाम स्नो है। ᱥᱱᱳ? हाँ। ᱚᱱᱟ ᱨᱟᱹᱵᱩᱲ ᱠᱮᱫ ᱢᱮᱭᱟᱭ ᱪᱟᱱᱮ᱾ ᱱᱚᱜᱼᱚᱭ ᱱᱚᱰᱮ ᱨᱟᱹᱵᱩᱲ ᱠᱮᱫ ᱢᱮᱭᱟ, ᱱᱚᱜᱼᱚᱭ᱾ ᱦᱮᱸ᱾ ᱱᱚᱝᱠᱟ ᱦᱩᱭᱩᱜᱼᱟ᱾ ᱱᱚᱝᱠᱟ ᱦᱩᱭᱩᱜ ᱜᱮᱭᱟ᱾ और ये चाट रहा है ये मुझे। ᱵᱟᱝᱟ, ᱤᱭᱟᱹ ᱵᱟᱝᱟ, ᱚᱸᱰᱮ ᱨᱟᱹᱵᱩᱲ ᱞᱮᱱᱠᱷᱟᱱ ᱚᱱᱟ ᱛᱟᱢ ᱤᱭᱟᱹᱜᱼᱟ᱾ ᱜᱟᱯᱼᱟ᱾ ᱰᱟᱴᱟ ᱛᱟᱭ ᱫᱚ? ᱱᱚᱰᱮ᱾ ᱚ, ᱟᱞᱚᱢ ᱥᱟᱵᱟᱣ ᱛᱟᱭ, ᱵᱟᱝᱠᱷᱟᱱ ᱫᱚ ᱱᱟᱦᱟᱜ ᱠᱤᱭᱩᱴᱟᱢᱮ ᱠᱷᱟᱹᱸᱰᱤᱡ ᱠᱟᱜᱼᱟ᱾ बच्चा है। बच्चा है। छोटा बच्चा। ᱯᱚᱴᱤ ᱠᱟᱨᱚ, ᱥᱱᱳ, ᱯᱚᱴᱤ ᱠᱟᱨᱚ, ᱯᱚᱴᱤ ᱠᱟᱨᱚ᱾ ᱦᱳᱭ, ᱱᱚᱰᱮ ᱟᱲᱟᱜ, ᱟᱲᱟᱜ ᱟᱭ᱾ ᱱᱚᱛᱮ ᱨᱮ ᱟᱭ ᱢᱮᱱᱟᱭᱟ, ᱱᱚᱛᱮ ᱨᱮ ᱠᱟᱹᱠᱤ ᱢᱮᱱᱟᱭᱟ᱾ ᱫᱟᱹᱲᱟᱭ ᱧᱮᱞᱮ, ᱫᱟᱹᱲᱟᱭ᱾ ᱱᱚᱛᱮ ᱨᱮᱫᱚ ᱢᱟᱹᱢᱤ ᱛᱤᱠᱤᱱ ᱢᱮᱱᱟᱜ ᱠᱤᱱᱟ᱾ ᱪᱮᱫ ᱞᱮᱠᱟ ᱵᱚᱛᱚᱨ ᱵᱚᱛᱚᱨ ᱮ ᱥᱟᱵ ᱟᱠᱟᱫᱮᱭᱟ, ᱦᱟᱯᱮ ᱟᱠᱟᱫᱮᱭᱟ᱾ ᱵᱟᱝ, ᱢᱤᱫ ᱫᱷᱟᱣ ᱯᱟᱹᱨᱠᱟᱹᱣ᱾ जाओ पापा, आपको मजा आएगा। हम भी जा रहे हैं। ᱚ, ᱵᱮᱵᱤ ᱯᱟᱠᱲᱚ, ᱵᱮᱵᱤ ᱯᱟᱠᱲᱚ᱾ ᱜᱤᱞᱤ ᱢᱮᱱᱟᱭᱟ, ᱵᱮᱵᱤ ᱢᱮᱱᱟᱭᱟ ᱱᱚᱛᱮ ᱨᱮ, ᱜᱩᱞᱩ, ᱱᱚᱛᱮ ᱨᱮ ᱴᱩᱭᱤᱝᱠᱮᱞ᱾ ᱩᱱᱤ ᱫᱚ ᱵᱚᱛᱚᱨ ᱵᱚᱛᱚᱨ᱾ ᱮ ᱢᱟ, ଏମିତି ହେବେ କର, ହେବେ, ହେବେ କରିଦିଅ। ହେବେ କରିଦେବେ ମା। ᱫᱷᱚᱨᱚ, ᱫᱷᱚᱨᱚ᱾ ᱵᱚᱛᱚᱨᱚᱜ᱾ ᱩᱱᱤ ᱢᱤᱫᱴᱤᱡ ᱜᱮ ᱢᱮᱱᱟᱭᱟ᱾ ᱵᱚᱛᱚᱨᱚᱜ ᱠᱟᱱᱟᱭ᱾ ଖାଉଛି। अरे, ये यहाँ पर एक हंस। उधर नहीं। ᱟᱡ ᱫᱚ ᱛᱤ ᱛᱮᱫᱚ ᱵᱟᱭ ᱡᱚᱴᱮᱫ ᱫᱟᱲᱮᱭᱟᱜᱼᱟ᱾ ᱡᱚᱴᱮᱫ ᱦᱚᱪᱚᱭᱮ ᱠᱟᱱᱟ, ᱟᱡ ᱫᱚ ᱵᱟᱭ ᱡᱚᱴᱮᱫᱮᱜᱼᱟ ᱛᱤ ᱛᱮᱫᱚ᱾ ᱚ, ᱟᱪᱪᱷᱟ, ᱚᱱᱟᱛᱮ ᱡᱚᱴᱮᱫ᱾ ᱠᱤᱱ ᱫᱚ ᱨᱟᱵᱤᱴ, ᱵᱟᱨᱭᱟ ᱨᱟᱵᱤᱴ, ᱯᱮᱭᱟ ᱟᱠᱚ᱾ ᱟᱨ ᱱᱩᱠᱩᱣᱟᱜ ᱢᱮᱫ ᱛᱟᱠᱚ ᱯᱩᱨᱟᱹ ᱨᱮᱰ ᱜᱮᱭᱟ, ᱨᱮᱰ ᱟᱨ ᱦᱳᱣᱟᱭᱤᱴ᱾ ᱠᱤᱭᱩᱴ ᱧᱮᱞᱚᱜ ᱠᱟᱱᱟ ᱠᱤᱱ᱾ ᱨᱟᱵᱟᱝ ᱠᱤᱫᱤᱧᱟ ᱱᱤᱛᱚᱜ ᱫᱚ᱾ ᱮᱱᱟᱝ ᱜᱮ ᱪᱮᱫ ᱪᱩᱞᱦᱟᱹ ᱵᱮᱵᱤᱧ ᱥᱟᱵ ᱦᱚᱪᱚᱭᱮ ᱠᱟᱱᱟ, ᱵᱮᱵᱤ ᱢᱟ ᱵᱟᱭ ᱥᱟᱥᱟᱵ ᱠᱟᱱᱟ ᱥᱟᱵ ᱦᱚᱸ᱾ ᱚᱱᱟ ᱪᱮᱭᱟᱨ ᱠᱷᱚᱱ ᱜᱮ ᱦᱟᱱᱛᱮ ᱥᱟᱦᱟᱜ ᱠᱟᱱᱟᱭ᱾ ᱪᱮᱭᱟᱨ ᱠᱷᱚᱱ ᱜᱮ ᱥᱟᱦᱟᱜ ᱠᱟᱱᱟᱭ ᱢᱟᱲᱟᱝ ᱠᱷᱚᱱ᱾ ନେ, ହେବେ ଯୋଗ ମେ। ନାଇଁ? କ୍ୟୁଟ୍ ଦେଖାଯାଉଛନ୍ତି, କ୍ୟୁଟ୍। ଦିଦି କାମୁଡ଼ି। ଦିଦିକୁ କାମୁଡ଼ିଲା? ଏମିତି କରୁଛି ରବୁଡ଼ି ଆଏ। ᱢᱤ ᱱᱚ᱾ ᱢᱚᱛᱮ ᱨᱟᱹᱵᱩᱲ ᱠᱚᱨᱮᱱᱤ, ᱢᱤᱛᱟᱹᱧ ᱠᱟᱱᱟ, ᱟᱢᱮ ᱨᱟᱹᱵᱩᱲ ᱢᱮᱭᱟ᱾ ᱵᱟᱭ ᱠᱤ ᱨᱟᱹᱵᱩᱲ ᱠᱟᱱᱟ, ᱱᱟᱛᱮ ᱨᱮ ᱢᱤᱫᱴᱮᱱ ᱢᱮᱱᱟᱜᱼᱟ᱾ ᱟᱹᱜᱩ ᱞᱮᱢ ᱛᱚ ᱨᱮᱭᱟᱲ ᱪᱟᱵᱟᱜ ᱠᱟᱱᱟ᱾ ᱢᱟ ᱡᱚᱢ ᱞᱮᱯᱮ, ᱪᱮᱫ ᱯᱮ ᱡᱚᱢ ᱵᱷᱟᱜᱟᱣᱮᱱᱟ? ᱟᱨ ᱵᱤᱴᱤ ᱚᱠᱟᱭᱮᱱᱟ? ᱦᱮᱸ? ᱡᱚᱢ ᱵᱷᱟᱜᱟᱣᱮᱱᱟ ᱠᱚ ᱯᱟᱞᱮ᱾ ᱧᱮᱞᱮ ᱢᱮᱥᱮ ᱪᱮᱫ ᱞᱮᱠᱟᱭ ᱜᱟᱜ ᱠᱟᱱᱟ᱾ ᱚᱱᱟ ᱫᱚ ᱤᱭᱟᱹ ᱠᱟᱱᱟ, ᱚᱱᱟ ᱫᱚ ᱠᱷᱚᱢᱵᱚ ᱟᱲᱩ᱾ ᱮᱭ, ᱱᱤᱪᱮ ᱠᱟ ᱫᱮᱠᱷ ᱱᱟ᱾ ᱱᱟᱦᱤ ᱫᱮᱠᱷᱛᱮ ᱛᱩᱢ᱾ ᱪᱟ᱾ ᱦᱟᱱᱟ ᱯᱟᱥᱴᱟ ᱠᱷᱚᱱᱟᱜ ᱜᱟᱥᱟᱣ ᱤᱭᱟᱹᱜ ᱠᱟᱱᱟ᱾ ᱱᱚᱝᱠᱟ, ᱱᱚᱝᱠᱟ, ᱢᱮᱫᱦᱟ ᱛᱟᱭ ᱥᱟᱯᱷᱟᱭ᱾ ᱛᱮᱦᱮᱧ ᱫᱚ ᱵᱟᱭ ᱧᱟᱢᱚᱜᱼᱟ ᱱᱚᱰᱮ ᱫᱚ᱾ ᱱᱚᱰᱮ ᱫᱚ ᱵᱟᱭ ᱧᱟᱢᱚᱜᱼᱟ ᱭᱳ᱾ ᱥᱟᱱ ᱮᱱᱟᱭ ᱩᱱᱤ ᱫᱚ, ᱟᱠᱚᱣᱟᱜ ᱚᱲᱟᱜ ᱮ ᱪᱟᱞᱟᱣ ᱮᱱᱟ ᱩᱱᱤ ᱫᱚ᱾ ᱚᱱᱟᱛᱮ ᱵᱚᱞᱚᱱᱟᱭ᱾ ᱦᱟᱸᱰᱮ ᱛᱟᱠᱚ ᱚᱲᱟᱜ᱾ ᱢᱟ ᱵᱟᱠᱚ ᱥᱟᱵ ᱫᱟᱲᱮᱭᱟᱭ ᱠᱟᱱ᱾ ᱟᱨᱮ ᱠᱷᱚᱞ ᱫᱚ, ᱫᱩᱣᱟᱹᱨ ᱠᱷᱩᱞᱟᱹᱭ ᱢᱮᱭᱚ᱾ ᱢᱟᱨᱟᱝ ᱡᱷᱤᱡ ᱠᱟᱜ ᱢᱮ ᱛᱚ᱾ ᱟᱨᱮ ᱡᱷᱤᱡ ᱯᱮ᱾ ᱤᱭᱟᱹ, ᱡᱷᱤᱡ ᱢᱮ, ᱟᱡ ᱛᱮᱜᱮ ᱵᱚᱞᱚᱱᱟ᱾ ᱡᱷᱤᱡ ᱟᱠᱟᱫᱼᱟᱭ᱾ ᱟᱫᱚ ᱚᱱᱟ ᱫᱩᱣᱟᱹᱨ ᱨᱮᱢᱟ ᱩᱱᱠᱩ ᱜᱮᱠᱚ ᱟᱛᱷᱟᱹᱲᱤ ᱟᱠᱟᱫ᱾ ᱫᱮ, ᱟᱞᱚᱯᱮ ᱛᱟᱦᱮᱱᱟ ᱛᱚ, ᱟᱡ ᱛᱮᱜᱮ ᱱᱟᱜ ᱪᱟᱞᱟᱜᱼᱟ᱾ ᱮᱭ, ᱟᱞᱚ, ᱦᱤᱡᱩᱜ ᱯᱮ, ᱦᱤᱡᱩᱜ ᱯᱮ᱾ ᱮᱞᱟ, ᱚᱱᱟ ᱵᱷᱩᱜᱟᱹᱜ ᱠᱚᱨᱮ ᱯᱟᱨᱚᱢᱚᱜᱼᱟᱭ᱾ ᱩᱱᱠᱩ ᱚᱠᱟ ᱨᱮᱠᱚ ᱵᱟᱥᱟᱣ ᱟᱠᱟᱱ? ᱮᱭ, ᱱᱚᱛᱮ ᱦᱤᱡᱩᱜ ᱯᱮ, ᱜᱩᱞᱩ᱾ ᱱᱚᱛᱮ ᱦᱤᱡᱩᱜ ᱵᱤᱱ, ᱦᱤᱡᱩᱜ ᱵᱤᱱ᱾ ᱱᱩᱠᱤᱱ ᱱᱚᱰᱮ ᱵᱟᱨᱭᱟ ᱢᱮᱱᱟᱜ ᱠᱤᱱᱟ᱾ ᱱᱩᱠᱤᱱ ᱱᱚᱰᱮ ᱵᱟᱨᱭᱟ ᱩᱱᱤ ᱫᱚᱭ ᱫᱟᱹᱲ ᱧᱚᱜ ᱜᱮᱭᱟ᱾ ᱱᱚᱣᱟ ᱫᱚ ᱢᱟᱨᱮᱱᱟᱜ ᱵᱟᱹᱜᱤ ᱠᱟᱜ᱾ ᱩᱱᱠᱤᱱ ᱫᱚᱠᱤᱱ ᱟᱠᱟᱜ ᱞᱟᱹᱜᱤᱫ ᱦᱟᱯᱮ ᱥᱮ ᱚᱠᱟᱨᱮ᱾ ᱵᱟᱭ ᱴᱩᱴᱟᱹᱜᱼᱟ᱾ अच्छा से, नहीं तो लगेगा। ᱱᱩᱭ ᱪᱮᱫ ᱞᱮᱠᱟᱭ ᱞᱟᱸᱫᱟᱭᱟ? ᱱᱩᱭ ᱨᱟᱹᱥᱠᱟᱹᱜ ᱠᱟᱱᱟ ᱱᱚᱰᱮ᱾ ᱟᱫᱚ ᱦᱟᱸᱜ ᱚᱱᱮ ᱵᱷᱤᱛᱤᱨ ᱨᱮ ᱮᱱᱟᱝ ᱫᱚ ᱵᱚᱨᱚᱭ ᱠᱟᱱ ᱛᱟᱦᱮᱱ᱾ ᱦᱮᱸ᱾ ᱦᱚᱸ, ᱚᱱᱟ ᱞᱟᱹᱜᱤᱫ ᱮ ᱞᱟᱸᱫᱟᱭᱮᱫᱼᱟ᱾ ᱦᱟᱯᱮ ᱥᱮ ᱩᱱᱠᱤᱱ ᱦᱟᱸᱜ ᱠᱤᱱ ᱪᱮᱫ ᱞᱮᱠᱟ ᱛᱟᱹᱯᱤᱡᱚᱜᱼᱟ ᱱᱟᱜ ᱠᱤᱱ, ᱛᱟᱹᱠᱤᱡᱚᱜᱼᱟ ᱱᱟᱜ ᱠᱤᱱ ᱥᱟᱢᱱᱟ ᱥᱟᱢᱱᱤ᱾ ᱢᱟ, ᱱᱩᱭ ᱱᱚᱛᱮ ᱠᱷᱚᱱ ᱢᱟ, ᱫᱟᱹᱲ ᱜᱮ ᱫᱟᱹᱲ ᱠᱟᱜ ᱢᱮ᱾ ᱢᱤᱫ ᱫᱷᱟᱣ ᱛᱮ ᱟᱠᱟᱵ ᱵᱤᱱ ᱵᱟᱱᱟ ᱦᱚᱲ᱾ ᱡᱟᱸᱜᱟ ᱛᱩᱞ ᱵᱤᱱ ᱢᱤᱫ ᱫᱷᱟᱣ ᱛᱮ᱾ आमने सामने रहोगे तो फिर ᱩᱥᱩᱞ ᱜᱮ ᱨᱚᱠᱤᱱ ᱡᱟᱸᱜᱟ ᱠᱤᱱ ᱛᱩᱞ ᱨᱮ ᱵᱟᱝ ᱠᱤᱱ ᱩᱨᱩᱢᱟ᱾ उसको बंद कर दो, उसको बंद कर दो बस। वो दौड़ रहा है, मतलब उसको बंद कर दो। ᱦᱟᱯᱮ ᱱᱟᱜ ᱪᱮᱫ ᱞᱮᱠᱟ ᱠᱤᱱ ᱰᱷᱤᱞᱣᱟᱹᱜ᱾ ᱜᱩᱞᱩ ᱧᱮᱞ᱾ ᱨᱟᱲᱟ ᱫᱚ ᱚᱱᱟ ᱩᱱᱟᱹᱜ ᱴᱟᱭᱤᱴ ᱟᱠᱟᱫ ᱟᱭ᱾ ᱨᱟᱲᱟ ᱵᱟᱞᱮ ᱨᱟᱲᱟ ᱫᱟᱲᱮᱭᱟᱜᱼᱟ᱾ ᱦᱳᱭ, ᱵᱟᱝᱟ, ᱟᱨ ᱚᱱᱠᱟ ᱱᱟᱥᱮ ᱛᱚᱞ ᱨᱮ ᱟᱨ ᱱᱩᱭ ᱰᱷᱤᱞᱟ ᱵᱟᱲᱟᱭᱮᱱᱟᱭ ᱥᱮ᱾ ᱱᱤᱛᱚᱜ ᱫᱚ ᱱᱩᱭ ᱮᱢᱟ ᱠᱤᱱ ᱠᱟᱱᱟ᱾ ᱱᱩᱭ ᱰᱷᱤᱞᱣᱟᱹᱝ ᱮᱱᱟᱭ᱾ ᱟᱨ ᱡᱟᱦᱟᱸ ᱜᱮ ᱱᱩᱠᱩ ᱠᱟᱹᱢᱤ ᱠᱚᱠᱚ ᱦᱤᱡᱩᱜᱼᱟ ᱪᱮ, हाँ, वो पापा है। ᱠᱚᱲᱟ ᱠᱚ ᱱᱚᱰᱮ ᱠᱚ ᱫᱩᱲᱩᱵ ᱧᱚᱜᱚᱜᱼᱟ᱾ ये पापा। ये पापा। ᱚᱠᱟᱨᱮᱢ ᱧᱟᱢ ᱠᱮᱜᱼᱟ? ᱚᱠᱟ ᱥᱮᱫ ᱨᱮ? ᱚᱱᱛᱮ ᱟᱨᱦᱚᱸ ᱢᱮᱱᱟᱜᱼᱟ᱾ ठीक है, चलो थोड़ा सा खा लो अगर खाना है। इनको थोड़ा सा अरे हाँ, वो खाना दो। ये लो, ब्रेकफास्ट थोड़ा सा करेगा। ᱵᱨᱮᱠᱯᱷᱟᱥᱴ ᱱᱤᱛᱚᱜ ᱜᱮ ᱢᱮᱱᱮᱜᱼᱟ, ᱞᱟᱧᱪ ᱱᱤᱛᱚᱜ ᱜᱮ ᱢᱮᱱᱮᱜᱼᱟ, ᱟᱨᱦᱚᱸ ᱵᱨᱮᱠᱯᱷᱟᱥᱴ᱾ ᱰᱤᱱᱟᱨ ᱫᱚ ᱛᱤᱨᱮᱠᱤᱱ ᱡᱚᱢᱟ ᱟᱫᱚ? ये जुमड़ी है। ᱡᱩᱢᱲᱤ ᱜᱮᱭᱟᱭ᱾ ट्विंकल, ट्विंकल, आइज़ क्लोज करा। इंजेक्शन है क्या? इंजेक्शन है, देखा, देखा। क्या है? वाओ, ब्यूटीफुल। क्या है? तुम्हें भी आइज़ क्लोज करो, सो जाओ। आँखें बंद। वाओ, मैचिंग, मैचिंग। देखो दिया। कैसे करते हैं? Thank you बोलो, चलो। Thank you बोलो। ए, बोलो। देखो, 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 देखो। ᱚᱱᱟ ᱫᱚ ᱵᱟᱭ ᱯᱷᱩᱞᱟᱹᱜ ᱠᱟᱱᱟ ᱥᱮ ᱪᱮᱫ? ᱪᱮᱫ ᱞᱮᱠᱟ? ᱱᱚᱝᱠᱟ, ᱱᱚᱝᱠᱟ᱾ ᱵᱟᱭ ଦେଖ ଦିଅ। बैटरी खत्म हो रहा है तो फिर। ହଁ, ବୋଧେ ଖାଲି ର ର ର ର କରୁଛି। ଏଇଠି ହେଇଗଲା। ᱚ, ᱵᱟ᱾ ᱵᱟ, ᱩᱱᱟᱹᱜ ᱪᱮᱦᱨᱟᱭ ᱯᱷᱩᱞᱟᱹᱣ ᱟᱠᱟᱫ ᱠᱚᱣᱟ, ᱦᱟᱱᱮ ᱯᱷᱞᱟᱣᱟᱨ ᱞᱮᱠᱟ᱾ ᱦᱮᱸ, ᱯᱷᱞᱟᱣᱟᱨ᱾ ᱥᱟᱞᱟᱣᱟᱨ᱾ ᱯᱷᱞᱟᱣᱟᱨ᱾ ᱯᱷᱞᱟᱣᱟᱨ ᱱᱟ ᱥᱟᱞᱟᱣᱟᱨ? 2, 3, 4, 8. ᱦᱳᱭ᱾ ᱮᱭ᱾ ୱାଓ, ଭେରି ନାଇସ୍। ତ ବଢ଼ିଆ ହେଲା ତୁମର ନା? 1, 2, 8, 4. କୋଉଠି ରଖିବ? ᱯᱚᱠᱮᱭᱵᱩ᱾ 3. ᱩᱱᱤ ᱥᱟᱥᱟᱝ ᱨᱮ ᱫᱷᱤᱨᱤ ᱪᱮᱛᱟᱱ ᱨᱮ ᱫᱚᱦᱚ ᱟᱠᱟᱫ ᱛᱮ 1, 2, 3᱾ अच्छा, अच्छा, अच्छा। वाओ। वाओ। तो गिनो, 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 कितना है? काउंट करो, काउंट करो। ᱚᱱᱟ ᱦᱚᱴᱚᱨ ᱩᱛᱟᱹᱨᱮᱫ ᱫᱚ᱾ ᱦᱚᱸ, ᱚᱱᱟ ᱠᱷᱟᱹᱛᱤᱨ ᱦᱚᱴᱚᱨᱮᱫ ᱛᱮᱜᱮ ᱚᱱᱟ ᱞᱮᱠᱷᱟ ᱛᱮᱜᱮ ᱱᱚᱝᱠᱟ ᱠᱚ᱾ ᱦᱚᱸ᱾ इनको ले जाने का मन ही नहीं। थोड़ा घर में। ᱥᱟᱵ ᱠᱟᱠᱚ ᱵᱤᱱ᱾ नहीं, इनके घर पर ले जाने का मन ही नहीं। ᱧᱮᱞ ᱢᱮ, ᱧᱮᱞ ᱢᱮ ᱜᱮᱞᱤ, ᱧᱮᱞ ᱢᱮ ᱜᱮᱞᱤ ᱛᱤᱱᱟᱹᱜ ᱜᱟᱱ᱾ चलो, किधर है? ᱱᱩᱭ ᱢᱤᱫᱴᱤᱡ ᱫᱚ ᱜᱚ᱾ तुम खा, उनको देना था। और क्या? ᱟᱹᱠᱤᱱ ᱫᱚ ᱟᱹᱠᱤᱱ ᱜᱮ ᱡᱚᱢ ᱥᱟᱱᱟᱭᱮᱫ ᱠᱤᱱᱟ᱾ ᱦᱮᱸ᱾ ତମେ ବି ଖୁଆ। ହଁ, ଖାଇବା ପାଇଁ ଇଚ୍ଛା ହଉଛି ହେଲେ ଗୋଟେ ଗୋଟେ ଖାଇଦିଅ। ଏଟା ଜିଦ ଧରିଛି। ठंडा है लेकिन, फ्रिज में था ना। ठंडा। ᱴᱷᱟᱱᱰᱟ ᱜᱮᱭᱟ ᱯᱩᱨᱟ᱾ ᱱᱩᱠᱩ ᱜᱮᱠᱚ ᱨᱟᱵᱤᱴᱚᱜ ᱠᱟᱱᱟ, ᱨᱟᱵᱤᱴ ᱢᱮᱱᱛᱮ ᱠᱚ ᱟᱹᱜᱩ ᱠᱮᱭᱟ ᱟᱨ ᱟᱠᱚ ᱜᱮᱠᱚ ᱡᱚᱢᱮᱜᱼᱟ᱾ ᱱᱚᱰᱮ ᱢᱤᱫᱴᱟᱝ᱾ ᱟᱭᱳ, ᱟᱨ ᱥᱟᱵ ᱦᱚᱪᱚᱭ ᱢᱟ, ᱟᱡ ᱛᱮᱜᱮ ᱥᱟᱵᱟ᱾ ᱮᱢᱟᱭ ᱢᱮ, ᱮᱢᱟᱭ ᱢᱮ, ᱮᱢᱟᱭ ᱢᱮ ᱩᱱᱤ᱾ ᱟᱲᱟᱜ ᱠᱟᱜ ᱢᱮ, ᱟᱲᱟᱜ ᱠᱟᱜ ᱢᱮ, ᱭᱳ᱾ ତାକୁ ଦିଅ, ତାକୁ ଦିଅ। ᱛᱷᱟᱹᱨᱤ ᱨᱮ ᱫᱮ᱾ ରୁହ, ଚୋବଉଛି ସେ। ନାଇଁ, ଏଠି ରଖିଦେ ନା, ସେ ଆପେ ଆପେ କୁଢ଼େଇ ଦେ ନା। ରଖ ଭାଇ। ଏମିତି ଖାଇବ। ନାଇଁ ଭାଇ, ତୁଇ ବେବି, you, you, ଯା, ଦେ। अरे, शीतल को करने दो। ସେଜଲ କୁ। शीतल। ଯା। ଖାଇଲେ, ଖାଇଲେ ତ। ହଁ। ᱱᱩᱠᱩᱣᱟᱜ ᱚᱲᱟᱜ ᱱᱤᱛᱚᱜ ᱦᱮᱡ ᱥᱮᱴᱮᱨ ᱟᱠᱟᱱᱟᱞᱤᱧ᱾ ᱟᱲᱟᱜ ᱦᱚᱴᱚ ᱠᱟᱠᱚᱣᱟᱞᱤᱧ ᱚᱲᱟᱜ ᱨᱮ, ᱦᱩᱰᱤᱧ ᱦᱩᱰᱤᱧᱟᱜ ᱚᱲᱟᱜ ᱛᱟᱠᱚ᱾ ᱵᱟᱭ ᱵᱟᱭ᱾ ᱜᱩᱰ ᱱᱟᱭᱤᱴ ᱢᱮᱛᱟ ᱠᱤᱱ ᱢᱮ᱾ ନେ᱾ Good night. ନେ ᱜᱮᱞᱤ᱾ ᱦᱟᱹᱱᱤ ᱦᱟᱱᱛᱮ ᱨᱮ ᱢᱤᱫᱴᱟᱝ ᱵᱷᱤᱛᱨᱤ ᱥᱮᱫ ᱨᱮ᱾ ᱳ, ᱫᱟᱹᱲ ᱦᱮᱡ ᱜᱚᱫ ᱱᱟᱭ ᱥᱚᱸᱜᱮ ᱜᱮ᱾ ᱠᱮᱨᱚᱴ ᱫᱚ ᱡᱚᱢ ᱯᱟᱹᱨᱠᱟᱹᱣ ᱠᱟᱱᱟ ᱠᱚ ᱵᱚᱞᱮ, ᱦᱮᱸ ᱪᱮ? ᱟᱹᱰᱤ ᱥᱚᱠᱛᱚ ᱠᱚ ᱠᱩᱥᱤᱭᱟᱜᱼᱟ᱾ ᱵᱚᱱ ᱫᱚᱦᱚ ᱠᱟᱜᱼᱟ᱾ ᱟᱹᱰᱤ ᱥᱚᱠᱛᱚ ᱠᱚ ᱯᱷᱟᱭᱴᱤᱝᱚᱜᱼᱟ ᱢᱤᱫᱴᱤᱡ ᱠᱮᱨᱚᱴ ᱞᱟᱹᱜᱤᱫ᱾ ᱦᱮᱸ᱾ ᱵᱚᱱᱫ ᱠᱟᱠᱚ ᱢᱮ, ᱵᱟᱠᱷᱟᱱ ᱠᱚ ᱫᱟᱹᱲ ᱩᱰᱩᱠᱚᱜᱼᱟ᱾ ᱦᱮᱸ᱾ ᱟᱨ ᱱᱤᱛᱚᱜ ᱞᱮ ᱪᱟᱞᱟᱜ ᱞᱟᱹᱜᱤᱫ ᱱᱟᱦᱟᱜ ᱟᱨ ᱢᱤᱫᱴᱟᱝ ᱥᱮᱫ, ᱥᱴᱮᱥᱚᱱᱟᱨᱤ ᱫᱚᱠᱟᱱ ᱥᱮᱫ, ᱚᱠᱟ ᱥᱮᱫ ᱠᱚ ᱦᱟᱯᱮ ᱪᱮᱫ ᱠᱚᱠᱚ ᱠᱤᱨᱤᱧᱮᱜᱼᱟ ᱱᱩᱠᱩ ᱜᱤᱫᱽᱨᱟᱹ ᱠᱚ᱾ ᱳ, ᱴᱚᱴᱚᱭᱥ ᱵᱟᱭ ᱥᱟᱥᱟᱵ ᱠᱟᱱᱟ᱾ ᱱᱚᱜᱼᱚᱭ ᱦᱟᱹᱱᱤ ᱢᱟᱨᱟᱝ ᱤᱧ ᱟᱹᱜᱩ ᱠᱮᱫᱮᱭᱟ᱾ ᱱᱚᱜᱼᱚᱭ᱾ ᱢᱟᱱᱮ ᱟᱡ ᱫᱚ ᱱᱩᱠᱩ ᱡᱚᱛᱚ ᱢᱟᱨᱟᱝ ᱠᱚᱫᱚ ᱚᱥᱞᱤ ᱜᱤᱫᱽᱨᱟᱹ ᱠᱚᱠᱚ ᱥᱟᱵᱮᱫ ᱠᱚᱣᱟ, ᱱᱩᱭ ᱫᱚ ᱡᱚᱛᱚ ᱴᱚᱴᱚᱭᱥ ᱦᱚᱸ ᱱᱚᱠᱞᱤ, ᱟᱨᱦᱚᱸ ᱨᱟᱵᱤᱴ ᱦᱚᱸ ᱱᱚᱠᱞᱤ, ᱩᱱᱤ ᱫᱚ ᱵᱟᱱᱟᱨ ᱱᱚᱠᱞᱤ ᱵᱟᱞᱟ ᱠᱚᱜᱮ ᱥᱟᱵ ᱵᱟᱲᱟᱭᱮᱫ ᱠᱚᱣᱟ᱾ ᱱᱩᱠᱩ ᱢᱟᱭ ᱵᱚᱛᱚᱨ ᱟᱠᱚ ᱠᱟᱱᱟ᱾ ᱫᱮᱠᱷᱚ ᱠᱚ᱾ ᱦᱟᱹᱱᱤ ᱟᱭ ᱪᱮᱫ ᱮ ᱪᱤᱠᱟᱹᱭᱮᱫᱼᱟ, ᱧᱮᱞᱮᱭᱟ ᱵᱚ᱾ ᱦᱟᱹᱱᱤ ᱧᱟᱢ ᱠᱮᱫ ᱠᱚᱣᱟᱢ? ᱵᱟᱵᱟ ᱨᱮ᱾ ᱚᱱᱟ ᱠᱷᱟᱹᱛᱤᱨ ᱤᱧ ᱢᱟ ᱟᱭᱳ ᱛᱟᱠᱚ ᱚᱲᱟᱜ ᱤᱧ ᱦᱤᱡᱩᱜᱼᱟ᱾ ᱱᱚᱜᱼᱚᱭ ᱱᱚᱝᱠᱟ ᱫᱮᱥᱤ ᱫᱮᱥᱤ ᱡᱤᱱᱤᱥ ᱡᱚᱢ ᱧᱟᱢᱚᱜᱼᱟ᱾ ᱫᱮᱥᱤᱭᱟᱜ ᱜᱮ ᱡᱚᱢ ᱢᱮ ᱛᱚ᱾ ᱟᱨ ᱤᱧ ᱛᱤᱭᱳᱜ ᱮᱢᱟ ᱠᱮᱫ᱾ ᱤᱱᱟᱹᱜ ᱜᱮ ᱱᱩᱠᱩ ᱜᱮᱵᱚᱱ ᱡᱚᱢ ᱤᱭᱟᱹ ᱠᱚᱣᱟ, ᱟᱪᱪᱷᱟ᱾ ᱫᱤᱞᱟ ᱠᱚᱣᱟ᱾ ᱢᱮᱨᱚᱢᱮ ᱦᱟᱞᱟᱝ ᱦᱟᱞᱟᱝ ᱠᱟᱱᱟ᱾ ᱵᱟᱵᱟ ᱨᱮ᱾ ᱵᱤᱧ ᱧᱩᱨᱟᱫ ᱢᱮᱭᱟ ᱪᱮ ᱫᱮᱭᱟ ᱨᱮ? ᱫᱮᱭᱟ ᱨᱮ ᱧᱩᱨᱟᱫ ᱫᱤᱧᱟ᱾ ᱫᱮᱭᱟ ᱨᱮ ᱧᱩᱨᱟᱫ ᱢᱮᱭᱟ? ᱢᱟ᱾ ᱪᱚᱞᱚ᱾ ᱱᱩᱠᱩ ᱞᱤᱧ ᱛᱤᱭᱳᱜ ᱠᱮᱫ ᱠᱚᱣᱟ, ᱟᱨᱦᱚᱸ ᱟᱭᱳ ᱥᱟᱵ ᱟᱠᱟᱫ ᱠᱚᱣᱟ ᱩᱱᱤ ᱯᱟᱹᱪᱷᱞᱟᱹ ᱯᱟᱹᱪᱷᱞᱟᱹ ᱛᱮ᱾ ᱠᱚᱢ ᱵᱟᱲᱟ᱾ ᱱᱚᱜᱼᱚ ᱱᱚᱣᱟᱢ ᱡᱚᱢ ᱠᱷᱟᱱ ᱱᱚᱜᱼᱚᱭ᱾ ᱡᱚᱢᱟᱢ? ᱦᱮᱸ? Baby, dekho, look at this. What is this? Orange. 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 ᱱᱟᱨᱟᱝ, ᱱᱟᱨᱟᱝ᱾ ᱱᱮ᱾ ᱯᱞᱮᱴ ᱤᱧ ᱟᱹᱜᱩᱭᱟ᱾ ᱩᱰᱮᱞᱟ ᱟᱞᱚ ᱠᱚ ᱩᱰᱟᱹᱜ ᱫᱮᱠᱷᱮ ᱢᱮᱱᱟᱭ ᱠᱤ? ᱱᱚᱣᱟ ᱪᱚᱯᱟ ᱫᱚ ᱠᱟᱹᱢᱤ ᱨᱮ ᱮᱢᱟᱭ, ᱚᱱᱟ ᱠᱷᱟᱹᱛᱤᱨ ᱢᱟᱥᱤ ᱫᱚᱦᱚᱭᱮᱫᱟᱭ ᱛᱟᱞᱮ ᱱᱚᱰᱮ᱾ ᱟᱪᱪᱷᱟ ᱢᱟᱥᱤ᱾ ᱱᱚᱣᱟ ᱫᱚ ᱢᱮᱫᱦᱟ ᱠᱚᱨᱮ ᱞᱟᱜᱟᱣ ᱠᱷᱟᱱ ᱜᱟᱱᱚᱜᱼᱟ᱾ ᱟᱫᱚ ᱟᱭᱳᱧ ᱢᱮᱛᱟᱭ ᱠᱟᱱᱟ, "ᱟᱭ, ᱟᱢ ᱦᱚᱸ ᱱᱚᱣᱟ ᱢᱮᱫᱦᱟ ᱠᱚᱨᱮ ᱞᱟᱜᱟᱣ ᱡᱚᱝᱟᱜ ᱢᱮ᱾" ᱟᱫᱚ ᱢᱮᱱᱟ, "ᱱᱤᱛᱚᱜ ᱫᱚ ᱚᱠᱚᱭ ᱧᱮᱞᱤᱧᱟ? ᱦᱚᱲ ᱫᱚ ᱵᱟᱠᱚ ᱧᱮᱞ ᱢᱮᱭᱟ ᱟᱫᱚ᱾" ᱭᱟ, ᱱᱤᱪᱮ ᱜᱤᱨ ᱜᱟᱭᱟ᱾ ᱢᱟᱥᱤ ᱩᱨ ᱤᱫᱤᱭᱮᱫᱼᱟ, ᱡᱚᱛᱚ ᱦᱚᱲᱞᱮ ᱡᱚᱢ ᱤᱫᱤᱭᱮᱫᱼᱟ᱾ ᱡᱚᱢ ᱯᱮ, ᱚᱱᱟ ᱠᱷᱟᱹᱛᱤᱨ ᱜᱮᱛᱚᱧ ᱩᱨ ᱮᱫᱟ᱾ ᱡᱚᱢ ᱵᱤᱱ ᱥᱮ ᱢᱟᱥᱮ, ᱪᱮᱫ ᱞᱮᱠᱟ ᱵᱩᱡᱷᱟᱹᱜ ᱠᱟᱱᱟ ᱴᱮᱥᱴ? बहुत अच्छा। ᱵᱚᱦᱩᱛ ᱟᱪᱪᱷᱟ ᱠᱤᱱ ᱢᱮᱱᱮᱫ ᱟᱨ ᱠᱤᱱ ᱩᱸ ᱠᱟᱱᱟ᱾ ᱦᱟᱱᱛᱮ ᱠᱷᱚᱱᱟᱜ ᱠᱤᱱ ᱱᱟᱛᱮᱜ ᱠᱟᱱᱟ, ᱱᱟᱛᱮ ᱠᱷᱚᱱᱟᱜ ᱠᱤᱱ ᱦᱟᱱᱛᱮᱜ ᱠᱟᱱᱟ᱾ ᱱᱩᱠᱤᱱ ᱵᱟᱨᱭᱟ ᱞᱮᱴᱠᱟ᱾ ᱱᱚᱛᱮ ᱨᱮ ᱪᱟ᱾ ᱫᱚᱛᱚ ᱛᱟᱭ, ᱱᱩᱭ ᱢᱮᱨᱚᱢᱟᱜ ᱫᱚᱛᱚ᱾ ᱵᱮᱵᱤᱭᱟᱜ ᱫᱚᱛᱚ ᱠᱟᱱᱟ ᱪᱮ ᱛᱟᱦᱮᱸᱫ ᱛᱟᱭ? ᱦᱳᱭ᱾ ᱮ ᱵᱟ, ᱠᱤᱱ ᱧᱮᱞᱚᱜ ᱠᱟᱱᱟ᱾ ᱢᱟ᱾ ᱮᱵᱮ ᱡᱟᱭ ᱵᱟᱦᱨᱩᱪᱷ᱾ ᱱᱚᱜᱼᱚᱭ ᱟᱭ ᱫᱚᱛᱚ ᱠᱮᱫᱮ ᱜᱮᱭᱟ ᱦᱟᱹᱱᱤ ᱢᱮᱨᱚᱢ ᱠᱚ᱾ ᱢᱮᱨᱚᱢ ᱠᱚ ᱫᱚᱛᱚ ᱠᱟᱛᱮ ᱦᱚᱸ ᱛᱟᱞᱮ ᱵᱟᱠᱚ ᱵᱷᱩᱨᱩᱝᱜᱟᱹᱜ ᱠᱟᱱᱟ᱾ ᱦᱮᱸ᱾ ᱱᱤᱛᱚᱜ ᱫᱚ ᱫᱚᱠᱟᱱ ᱪᱟᱞᱟᱜ ᱠᱟᱱᱟ᱾ ᱦᱚᱸ, ᱫᱚᱠᱟᱱ, ᱫᱚᱠᱟᱱ, ᱫᱚᱠᱟᱱ᱾ ᱱᱤᱛᱚᱜ ᱫᱚ ᱫᱚᱠᱟᱱ ᱞᱮ ᱪᱟᱞᱟᱜ ᱠᱟᱱᱟ᱾ ᱛᱚ ᱡᱟᱢᱫᱟ ᱫᱚᱠᱟᱱ᱾ ᱡᱟᱢᱫᱟ ᱫᱚᱠᱟᱱ᱾ ᱫᱚᱠᱟᱱ᱾ ᱫᱚᱠᱟᱱ ᱫᱚᱠᱟᱱ᱾ ᱟᱞᱮ ᱯᱟᱱ ᱫᱚᱠᱟᱱ᱾ ᱪᱮᱫ ᱯᱮ ᱤᱫᱤᱭᱟ ᱢᱟ? ᱵᱮᱞᱩᱱ᱾ ᱩᱱᱤ ᱢᱟ ᱵᱮᱞᱩᱱ ᱜᱮ ᱧᱟᱢᱟᱭ, ᱡᱟᱦᱟᱱᱟᱜ ᱫᱚ ᱵᱮᱞᱩᱱ ᱜᱮ᱾ ᱦᱤᱡᱩᱜ ᱢᱮ᱾ हार्ट वाला। ᱜᱮᱴ ᱫᱚ, ᱜᱮᱴ ᱫᱚ᱾ पहन के देखो अपने बाल। ᱚ ᱦᱚᱸ, ᱱᱩᱭ ᱱᱚᱝᱠᱟᱱᱟᱜ ᱤᱫᱤ ᱟᱠᱟᱫ ᱥᱮ, ᱮᱱᱠᱷᱟᱱ ᱟᱡ ᱦᱚᱸ ᱚᱱᱠᱟᱱᱟᱜ ᱜᱮ ᱤᱫᱤ ᱟᱠᱟᱫ᱾ इधर लगा, इधर लगा, इधर लगा, इधर। ᱵᱤᱴᱤ ᱫᱚ ᱮᱱᱟᱝ ᱠᱤᱱ ᱤᱫᱤ ᱟᱠᱟᱫᱼᱟ᱾ इधर लगा, ठीक है। और पीछे भी लगा सकती है कुछ, कोई बात नहीं। नहीं, हम लोग यहाँ पर ऐसे करके जुड़वा दिखेंगे। ᱚ, ᱡᱩᱲᱣᱟ ᱞᱮᱠᱟ ᱠᱤᱱ ᱧᱮᱞᱚᱜ ᱢᱟ᱾ ᱡᱩᱲᱣᱟ ᱞᱮᱠᱟ ᱠᱤᱱ ᱧᱮᱞᱚᱜ ᱢᱟ ᱛᱚᱵᱮ ᱮᱱᱟᱝ᱾ ᱢᱤᱫ ᱦᱚᱲᱟᱜ ᱤᱫᱤ ᱟᱠᱟᱱᱟ ᱟᱨ ᱢᱤᱫ ᱦᱚᱲᱟᱜ ᱵᱟᱝ᱾ ᱦᱚᱸ, ᱡᱩᱲᱣᱟ ᱞᱮᱠᱟ ᱜᱮᱵᱤᱱ ᱧᱮᱞᱮᱱᱟ᱾ इसमें या फ्लावर। ᱵᱟᱪᱷᱟ᱾ इसमें। ᱱᱚᱛᱮ ᱨᱮ ᱟᱭᱳᱧ ᱢᱮᱛᱟᱭ ᱠᱟᱱᱟ, "ᱢᱟᱹᱭ, ᱟᱢ ᱪᱮᱫ ᱠᱚ ᱢᱮᱠᱟᱯ ᱥᱟᱢᱟᱱ ᱠᱚᱢ ᱠᱤᱨᱤᱧᱮᱜᱼᱟ ᱪᱮ?" ᱦᱮᱸ? ये ले लो। Bear, bear, your favorite bear. ᱮ ᱵᱮᱵᱤ, ᱱᱟᱜᱼᱟᱭ ᱟᱢ ᱫᱚ᱾ ᱱᱟᱜᱼᱟᱭ ᱤᱧ ᱵᱟᱪᱷᱟᱣ ᱟᱠᱟᱫ ᱢᱮᱭᱟ᱾ ᱪᱮᱫ ᱮᱢ ᱤᱫᱤᱭᱟ? ऐसे टेडी बेयर वाला ना उचित। ᱴᱮᱰᱤ ᱵᱮᱭᱟᱨ ᱵᱟᱞᱟ? और वो फ्लावर। ᱢᱟ ᱛᱚᱵᱮ᱾ ᱵᱨᱮᱥᱞᱮᱴ ᱢᱤᱫᱟᱜ ᱜᱮᱠᱤᱱ ᱤᱫᱤᱭᱟ᱾ अपना भी दिखाओ, अभी भी दिखाओ। ᱢᱤᱫᱟᱜ ᱜᱮᱠᱤᱱ ᱤᱫᱤᱭᱟ ᱟᱹᱠᱤᱱ ᱫᱚ᱾ ये और क्लिप्स, क्लिप्स रख। ᱟᱫᱚ ᱛᱟᱥᱵᱤᱨ ᱵᱷᱮᱜᱟᱨ ᱵᱷᱮᱜᱟᱨ᱾ मेरा क्यों लग रहा है? तुम रख दो। रखी, रखी। ओके। ହେଲା? और वो जो टुचुक टुचुक वाला। ଏଟା, ଏଠି ଟୁଚୁକ ଟୁଚୁକ ବାଲା। ये, ये। कौन सा वाला? ᱤᱧ ᱫᱚ ᱛᱚᱵᱮ ᱪᱩᱲᱤ ᱠᱤᱨᱤᱧᱟᱹᱧ ᱢᱮ, ᱡᱟᱦᱟᱸᱢ ᱠᱩᱥᱤᱭᱟᱜᱼᱟ ᱚᱱᱟ᱾ ᱢᱟ ᱫᱮᱠᱷᱟ ᱥᱮ ᱪᱩᱲᱤ ᱠᱚ ᱚᱠᱟᱨᱮ ᱵᱮᱥ᱾ ᱟᱢ ᱠᱩᱲᱤ ᱫᱷᱟᱨᱟ ᱧᱮᱞᱚᱜ ᱢᱟ᱾ ᱪᱮᱫ ᱪᱩᱲᱤᱢ ᱠᱤᱨᱤᱧᱟᱹᱧᱟ? ᱚᱠᱟᱢ ᱠᱩᱥᱤᱭᱟᱜ ᱠᱟᱱᱟ? ᱤᱧ ᱢᱟ ᱱᱩᱭ ᱜᱮ᱾ ᱦᱳᱭ, ᱛᱚᱵᱮ ᱢᱟ ᱩᱱᱤ ᱜᱮ᱾ ହଁ, ସେ ଉଠେଇ ସାରିଲାଣି। दोनों का अलग अलग घर है। दोनों को एक जैसा। ᱚ, ᱫᱩᱭᱴᱟ ᱥᱮᱴ ᱦᱩᱭ᱾ छोटी बड़ी बहनें लग रही हैं। छोटी बड़ी बहन जैसे, ᱡᱩᱢᱤ ᱫᱚ᱾ ᱟᱹᱰᱤ ᱢᱟᱨᱟᱝ ᱦᱚᱲ ᱠᱤᱱ ᱦᱮᱡ ᱟᱠᱟᱱᱟ᱾ ᱪᱤᱠᱮᱱ ᱯᱚᱠᱚᱲᱟ᱾ ᱥᱴᱚᱞ ᱨᱮ ᱟᱹᱰᱤ ᱢᱟᱨᱟᱝ ᱢᱟᱨᱟᱝ᱾ ᱡᱚᱛᱚ ᱢᱟᱨᱟᱝ ᱢᱟᱨᱟᱝ᱾ ᱚ, ᱦᱮᱡ ᱮᱱᱟᱞᱮ ᱢᱟᱨᱠᱮᱴ ᱠᱷᱚᱱᱟᱜ ᱟᱨ ᱤᱫᱤᱭᱮᱫᱼᱟ ᱠᱤᱱ᱾ ये तुम्हारा नंबर। ᱦᱟᱹᱴᱤᱧᱮᱫᱼᱟ ᱠᱤᱱ ᱪᱮᱫ ᱞᱮᱠᱟ᱾ ये मेरा लिप बाम। हो गया। अब बेबी का हमने दे दिया। हाँ। ᱚᱦᱚ᱾ ᱵᱟᱵᱟ ᱨᱮ᱾ खाना खाते हैं। ᱟᱫᱚ ᱨᱟᱯᱟᱜ ᱠᱚ ᱱᱩᱭ ᱫᱚ ᱵᱟᱭ ᱡᱚᱢ ᱟᱠᱟᱜᱼᱟ᱾ ᱥᱩᱨᱤᱞᱤ ᱦᱚᱸ ᱟᱡ ᱦᱚᱸ ᱤᱫᱤ ᱠᱮᱜᱼᱟᱭ ᱯᱟᱞᱮ᱾ ᱵᱟᱝᱟ, ᱵᱟᱭ ᱡᱚᱢ᱾ ᱢᱟᱹᱨᱤᱪ ᱠᱚ᱾ ᱱᱩᱠᱤᱱ ᱫᱚ ᱱᱚᱣᱟ ᱯᱟᱥᱴᱟ ᱨᱮ ᱟᱨ ᱦᱟᱹᱱᱠᱤᱱ ᱫᱚ ᱦᱟᱸᱰᱮ᱾ ᱢᱤᱫᱴᱟᱝ ᱪᱮᱭᱟᱨ ᱨᱮᱜᱮ ᱠᱤᱱ ᱫᱩᱲᱩᱵ᱾ ᱢᱤᱫᱴᱟᱝ ᱪᱮᱭᱟᱨ ᱨᱮᱜᱮ᱾ ᱩᱱᱠᱤᱱ ᱟᱹᱠᱤᱱ ᱠᱤᱱ ᱡᱚᱴᱟᱣ ᱠᱟᱱᱟ, ᱱᱩᱠᱤᱱ ᱟᱹᱠᱤᱱ ᱠᱤᱱ ᱡᱚᱴᱟᱣ ᱠᱟᱱᱟ, ᱱᱩᱠᱤᱱ ᱢᱟ ᱡᱟᱬᱣᱟ ᱠᱟᱱᱟ ᱠᱤᱱ᱾ ᱛᱚ ᱰᱨᱚᱭᱤᱝ ᱠᱤᱱ ᱵᱮᱱᱟᱣᱮᱫᱼᱟ, ᱰᱨᱚᱭᱤᱝ᱾ ᱣᱟᱣ, ᱟᱹᱰᱤ ᱪᱮᱦᱨᱟ ᱵᱤᱱ ᱵᱮᱱᱟᱣ ᱠᱟᱜᱼᱟ ᱪᱮ? ᱱᱩᱭ ᱫᱚ ᱪᱤᱞᱤ ᱠᱟᱱᱟᱭ? ᱯᱷᱮᱨᱤ᱾ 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 ᱳ, ᱱᱟᱭᱤᱥ᱾ ᱵᱟᱱᱟ ᱦᱚᱲ ᱜᱮ ᱵᱮᱥ ᱜᱮᱵᱤᱱ ᱠᱚᱨᱟᱣ ᱠᱟᱜᱼᱟ, ᱟᱹᱰᱤ ᱱᱟᱯᱟᱭ᱾ ᱱᱤᱱᱟᱹᱜ ᱮᱢ ᱟᱠᱟᱫᱤᱧᱟ ᱢᱟᱱᱮ ᱟᱡ ᱦᱚᱸ ᱩᱱᱟᱹᱜ ᱜᱮ ᱮᱢᱟᱭ ᱢᱮ᱾ ᱟᱨ ᱡᱚᱢ ᱦᱚᱸ ᱚᱱᱠᱟ ᱜᱮ ᱡᱚᱛᱚ ᱡᱚᱢ ᱜᱮ᱾ ᱚᱱᱠᱟ ᱟᱫᱷᱟ ᱫᱚ᱾ ᱵᱟᱢ ᱧᱮᱞᱮᱫ ᱠᱤᱱᱟ ᱵᱚᱦᱚᱜ? ᱵᱚᱦᱚᱜ ᱛᱟᱹᱠᱤᱱ᱾ ᱱᱚᱰᱮ ᱵᱟᱨᱭᱟ ᱥᱴᱩᱰᱮᱱᱴ, ᱱᱚᱰᱮ ᱢᱤᱫᱴᱟᱝ ᱫᱤᱫᱤ ᱛᱟᱵᱚᱱ ᱢᱮᱱᱟᱭᱟ᱾ ᱟᱨ ᱱᱚᱰᱮ ᱯᱨᱤᱱᱥᱤᱯᱟᱞ᱾ ᱳ, ᱯᱨᱤᱱᱥᱤᱯᱟᱞ ᱠᱟᱱᱟᱭ ᱪᱮ ᱨᱟᱱᱤ ᱠᱟᱱᱟᱭ? You principal? ଓହୋ, ଗୁଡ୍ ମର୍ଣ୍ଣିଂ। ଓ, ଖେଳୁଛୁ ଖାଲି। ଓହୋ। ᱱᱩᱠᱩ ᱫᱚ ᱡᱚᱛᱚ ᱫᱤᱱ ᱜᱮ ᱧᱟᱯᱟᱢ ᱮᱱᱠᱷᱟᱱ ᱜᱮᱠᱚ ᱴᱤᱪᱟᱨ ᱴᱤᱪᱟᱨ ᱠᱚ ᱮᱱᱮᱡᱼᱟ᱾ कहाँ कहाँ गए तुम लोग छुट्टियों में? मैं तो फ्रांस गई। ए माँ। मैं दादी के घर गई और अपने बेबी के घर गई। फ्रांस में क्या देखा? क्या देखा बेबी फ्रांस में? और मैं गई एक तो समुद्र में, जहाँ पर हम दोनों थे। ओह, नहीं, नहीं, तुम जो फ्रांस गए थे, वहाँ पे क्या क्या देखा, वहाँ वो बोलो थोड़ा। हम लोगों ने वहाँ पर एक तो सुंदर सी प्रिंसेस देखी। ओहो, प्रिंसेस देखी, अच्छा। और तुम कहाँ गई थी? मैं नानी के घर गई थी और उसके साथ दादी के घर गई थी और उसके साथ बेबी के घर गई थी। ओह, बेबी को पहले पूछेंगे, तुम किससे गए थे? एरोप्लेन में गए थे या सपने में गए थे फ्रांस? एरोप्लेन में। अच्छा, ठीक है। ᱛᱤᱱᱟᱹᱜ ᱜᱷᱟᱹᱲᱤᱡ ᱜᱮ ᱵᱮᱱᱟᱣᱮᱫᱼᱟ, ᱱᱩᱭ ᱠᱟᱨᱴᱩᱱ ᱠᱚᱭ ᱵᱮᱱᱟᱣ ᱠᱮᱫ ᱠᱚᱜᱮᱭᱟ ᱩᱱᱟᱹᱜ ᱰᱷᱮᱨ᱾ ᱮᱭ, ᱟᱹᱵᱤᱱ ᱫᱚ ᱫᱮᱞᱟ ᱪᱟᱞᱟᱜ ᱟᱵᱚ, ᱞᱮᱴ ᱦᱩᱭ ᱜᱚᱞᱟ᱾ ᱵᱟᱭ ᱞᱟᱲᱟᱜ ᱥᱟᱱᱟᱭ ᱠᱟᱱᱟ, ᱞᱟᱲᱟᱣ ᱜᱮ ᱱᱩᱭ᱾ ᱟᱨ ᱢᱤᱫ ᱫᱤᱱ ᱵᱚᱱ ᱦᱤᱡᱩᱜᱼᱟ ᱱᱟᱦᱟᱜ᱾ ᱨᱚᱵᱤ ᱱᱟᱭ, ᱪᱚᱞᱚ᱾ ᱟᱨ ᱢᱤᱫ ᱫᱤᱱ ᱵᱚᱱ ᱨᱚᱵᱤ ᱠᱩᱫᱮᱵᱤ? ᱦᱮᱸ, ᱳᱠᱮ᱾ ᱚ ᱦᱚᱸ᱾ ଆଉ ଦିନେ ଆସିବ, ହେ? ହଁ, ଚାଲ। Bye bye. Bye bye. Bye. हाँ, रुको, वेट, वेट। ए ट्विंकल, बाय बाय ᱡᱚᱛᱚ ᱦᱚᱲ᱾ Good night. Good night.